ᱱᱟᱢᱟᱞ ᱵᱟᱹᱦᱩ᱾ ᱡᱤᱭᱚᱱ ᱨᱮ ᱢᱤᱢᱤᱫᱴᱟᱝ ᱱᱚᱝᱠᱟᱱ ᱜᱷᱚᱴᱚᱱᱟ ᱠᱚ ᱟᱵᱚ ᱛᱟᱞᱟᱨᱮ ᱦᱩᱭ ᱤᱫᱤᱜᱼᱟ, ᱚᱱᱟ ᱫᱚ ᱵᱟᱝ ᱦᱤᱲᱤᱧᱚᱜ ᱞᱟᱹᱜᱤᱫᱚᱜ ᱜᱮᱭᱟ᱾ ᱚᱱᱟ ᱜᱷᱚᱴᱚᱱᱟ ᱫᱚ ᱪᱟᱦᱮ ᱵᱩᱜᱤᱭᱟᱜ ᱦᱩᱭᱩᱜ ᱟᱨ ᱵᱟᱹᱲᱤᱡᱟᱜ ᱦᱩᱭᱩᱜ, ᱚᱱᱠᱟᱱ ᱢᱤᱫ ᱥᱟᱹᱨᱤ ᱜᱷᱚᱴᱚᱱᱟ ᱜᱮ ᱛᱮᱦᱮᱧ ᱫᱩᱧ ᱞᱟᱹᱭ ᱟᱵᱚᱱ ᱠᱟᱱᱟ᱾ 1988 ᱥᱟᱞ ᱨᱮ ᱟᱞᱮ 15 ᱡᱚᱱ ᱥᱟᱱᱛᱟᱲ ᱠᱚᱲᱟ ᱫᱚ ᱡᱷᱟᱲᱜᱨᱟᱢ ᱥᱴᱮᱰᱤᱭᱟᱢ ᱠᱷᱚᱱ ᱜᱮ CRPF ᱨᱮᱞᱮ ᱵᱷᱚᱨᱛᱤᱭᱮᱱᱟ᱾ ᱡᱷᱟᱲᱜᱨᱟᱢ ᱢᱚᱦᱩᱠᱩᱢᱟ ᱨᱮᱱ ᱥᱟᱱᱟᱢ ᱯᱟᱦᱴᱟ ᱨᱮᱱ ᱠᱚᱲᱟ ᱠᱚᱜᱮ ᱞᱮ ᱛᱟᱦᱮᱸ ᱠᱟᱱᱟ᱾ ᱤᱧ ᱫᱚ ᱴᱨᱮᱱᱤᱝ ᱢᱩᱪᱟᱹᱫ ᱛᱟᱭᱚᱢ ᱟᱫᱚ ᱤᱧ ᱫᱚ ᱰᱤᱭᱩᱴᱤ ᱞᱟᱹᱜᱤᱫ ᱛᱮ ᱡᱚᱢᱢᱩ ᱠᱟᱥᱢᱤᱨ ᱨᱮᱱᱟᱜ ᱥᱨᱤᱱᱚᱜᱚᱨ ᱛᱮᱠᱚ ᱠᱳᱞ ᱠᱤᱫᱤᱧᱟ᱾ ᱟᱨ ᱮᱴᱟᱜ ᱮᱴᱟᱜ ᱠᱚᱲᱟ ᱠᱚᱦᱚᱸ ᱟᱠᱚ ᱦᱚᱸ ᱮᱴᱟᱜ ᱮᱴᱟᱜ ᱥᱴᱮᱴ ᱛᱮᱠᱚ ᱠᱳᱞ ᱠᱮᱫ ᱠᱚᱣᱟ᱾ ᱟᱪᱪᱷᱟ, ᱚᱠᱟ ᱫᱚ ᱨᱟᱡᱚᱥᱛᱷᱟᱱ, ᱩᱛᱛᱚᱨ ᱯᱨᱚᱫᱮᱥ, ᱟᱨᱦᱚᱸ ᱟᱭᱢᱟ ᱟᱭᱢᱟ ᱮᱴᱟᱜ ᱨᱟᱡᱽᱡᱚ ᱠᱚᱨᱮ ᱠᱚ ᱰᱤᱭᱩᱴᱤ ᱞᱟᱹᱜᱤᱫ ᱛᱮᱠᱚ ᱠᱳᱞ ᱠᱮᱫ ᱠᱚᱣᱟ᱾ ᱚᱱᱟ ᱫᱚ 1991 ᱥᱟᱞ ᱨᱮᱱᱟᱜ ᱠᱟᱛᱷᱟ ᱠᱟᱱᱟ᱾ ᱤᱧ ᱫᱚ ᱥᱨᱤᱱᱚᱜᱚᱨ ᱠᱷᱚᱱ 2 ᱪᱟᱸᱫᱳ ᱨᱮᱱᱟᱜ ᱤᱭᱮᱞ ᱪᱷᱩᱴᱤ ᱛᱮ ᱟᱹᱜᱩ ᱠᱟᱛᱮ ᱫᱤᱥᱚᱢ ᱛᱤᱧ ᱦᱮᱡ ᱟᱠᱟᱱᱟ᱾ ᱩᱱ ᱚᱠᱛᱚ ᱨᱮ ᱤᱧᱟᱹᱜ ᱵᱮᱝᱠ ᱮᱠᱟᱣᱩᱱᱴ ᱠᱷᱟᱛᱟ ᱫᱚ ᱵᱮᱞᱯᱟᱦᱟᱲᱤ SBI ᱨᱮ ᱛᱟᱦᱮᱸ ᱠᱟᱱ ᱛᱤᱧᱟ᱾ ᱟᱫᱚ ᱚᱱᱟᱛᱮ ᱞᱟᱹᱠᱛᱤ ᱠᱷᱟᱹᱛᱤᱨ ᱜᱮ ᱵᱮᱞᱯᱟᱦᱟᱲᱤ ᱥᱴᱮᱴ ᱵᱮᱝᱠ ᱤᱧ ᱪᱟᱞᱟᱣ ᱟᱠᱟᱱᱟ᱾ ᱟᱫᱚ ᱞᱮᱱᱫᱮᱱ ᱞᱟᱹᱜᱤᱫ ᱛᱮ ᱵᱮᱝᱠ ᱨᱮᱧ ᱵᱚᱞᱚ ᱟᱠᱟᱱᱟ᱾ ᱟᱫᱚ ᱚᱱᱟ ᱵᱮᱝᱠ ᱵᱷᱤᱛᱨᱤ ᱨᱮ ᱵᱚᱞᱚ ᱠᱟᱛᱮ ᱢᱤᱫ ᱦᱚᱲᱤᱧ ᱫᱤᱥᱟᱹ ᱠᱮᱫᱮᱭᱟ᱾ ᱤᱧ ᱫᱚ ᱵᱟᱨ ᱵᱟᱨᱮ ᱠᱚᱭᱚᱜ ᱟᱹᱧ ᱠᱟᱱᱟ᱾ ᱢᱤᱫ ᱵᱟᱨ ᱫᱷᱟᱣ ᱤᱧ ᱫᱤᱥᱟᱹ ᱠᱮᱫᱮ ᱨᱮ ᱢᱚᱱᱮ ᱨᱮ ᱢᱤᱫᱴᱟᱝ ᱠᱩᱠᱞᱤ ᱦᱮᱡ ᱟᱹᱫᱤᱧᱟ ᱡᱮ ᱱᱩᱭ ᱦᱚᱲ ᱫᱚ ᱟᱵᱚ ᱥᱟᱱᱛᱟᱲ ᱦᱚᱲ ᱞᱮᱠᱟᱜᱤᱧ ᱧᱮᱞᱮ ᱠᱟᱱᱟ, ᱟᱨ ᱤᱧ ᱫᱚ ᱪᱮᱫᱟᱜ ᱚᱱᱠᱟ ᱫᱚᱭ ᱠᱚᱭᱚᱜ ᱤᱧ ᱠᱟᱱᱟ? ᱡᱟᱹᱱᱤᱡ ᱪᱮᱫ ᱪᱚ ᱤᱧ ᱴᱷᱮᱱ ᱞᱟᱹᱭ ᱥᱟᱱᱟᱭᱮ ᱠᱟᱱᱟ, ᱵᱟᱭ ᱥᱟᱦᱚᱥ ᱫᱟᱲᱮᱭᱟᱜ ᱠᱟᱱᱟ ᱡᱟᱹᱱᱤᱡ᱾ ᱟᱫᱚ ᱤᱧ ᱜᱮ ᱟᱨ ᱥᱩᱨ ᱥᱮᱱ ᱨᱮᱧ ᱥᱮᱱ ᱠᱟᱛᱮᱧ ᱨᱚᱲ ᱟᱫᱮᱭᱟ, "ᱵᱚᱭᱦᱟ, ᱡᱚᱦᱟᱨ ᱜᱮ, ᱟᱢ ᱫᱚ ᱥᱟᱱᱛᱟᱲ ᱵᱚᱭᱦᱟ ᱠᱟᱱ ᱜᱮᱭᱟᱢ ᱯᱟᱞᱮᱱ?" ᱟᱫᱚᱭ ᱢᱮᱱ ᱠᱮᱜᱼᱟ, "ᱡᱚᱦᱟᱨ ᱜᱮ, ᱤᱧ ᱦᱚᱸᱧ ᱥᱟᱱᱛᱟᱲ ᱵᱚᱭᱦᱟ ᱠᱟᱱ ᱜᱮᱭᱟ᱾" ᱟᱫᱚᱧ ᱢᱮᱛᱟ ᱫᱮᱭᱟ, "ᱦᱳᱭ, ᱟᱫᱚ ᱟᱢ ᱦᱚᱸ ᱫᱚᱢᱮ ᱜᱮᱢ ᱠᱚᱭᱚᱜ ᱟᱹᱧ ᱠᱟᱱᱛᱮ ᱤᱧ ᱦᱚᱸ ᱱᱚᱝᱠᱟᱧ ᱢᱚᱱᱮᱭᱮᱱᱟ ᱡᱮ ᱩᱱᱤ ᱦᱚᱲ ᱫᱚ ᱡᱟᱹᱱᱤᱡ ᱪᱮᱫ ᱪᱚ ᱤᱧ ᱴᱷᱮᱱ ᱞᱟᱹᱞᱟᱹᱭ ᱥᱟᱱᱟᱭᱮ ᱠᱟᱱᱟ᱾" ᱟᱫᱚᱧ ᱠᱩᱞᱤ ᱠᱮᱫᱮᱭᱟ, "ᱟᱢᱟᱜ ᱚᱲᱟᱜ ᱫᱚ ᱛᱟᱦᱞᱮ ᱵᱚᱭᱦᱟ ᱚᱠᱟ ᱨᱮᱛᱟᱢ?" ᱟᱫᱚᱭ ᱢᱮᱱ ᱠᱮᱜᱼᱟ, "ᱵᱟᱹᱞᱤᱪᱩᱣᱟᱹ ᱟᱛᱳ ᱨᱮ᱾" ᱟᱫᱚᱧ ᱢᱮᱛᱟᱭ ᱠᱟᱱᱟ, "ᱚ, ᱚᱱᱟ ᱠᱳᱴᱳᱪᱩᱣᱟᱹ ᱥᱩᱨ ᱟᱛᱳ ᱜᱮ ᱛᱚ?" ᱟᱫᱚᱭ ᱢᱮᱱ ᱠᱮᱜᱼᱟ, "ᱦᱳᱭ, ᱚᱱᱟ ᱥᱩᱨ ᱨᱮᱜᱮ᱾" ᱟᱨᱦᱚᱸᱧ ᱢᱮᱛᱟᱭ ᱠᱟᱱᱟ, "ᱥᱤᱢᱚᱞ ᱯᱟᱲ ᱦᱚᱸᱛᱚ ᱟᱯᱮ ᱥᱩᱨ ᱨᱮᱜᱮ ᱟᱛᱳ ᱠᱟᱱᱟ᱾" ᱚᱱᱟ ᱦᱚᱸᱭ ᱢᱮᱱ ᱠᱮᱜᱼᱟ, "ᱦᱮᱸ, ᱥᱟᱹᱨᱤ ᱜᱮ᱾" ᱟᱫᱚ ᱟᱡ ᱦᱚᱸᱭ ᱠᱩᱞᱤ ᱠᱤᱫᱤᱧᱟ, "ᱟᱢᱟᱜ ᱚᱲᱟᱜ ᱫᱚ ᱛᱟᱦᱞᱮ?" ᱟᱫᱚᱧ ᱢᱮᱛᱟᱫᱮᱭᱟ, "ᱤᱧᱟᱹᱜ ᱫᱚ ᱡᱷᱟᱹᱴᱤᱭᱟᱹᱲᱟ᱾" ᱟᱫᱚ ᱟᱨᱦᱚᱸᱭ ᱢᱮᱱ ᱠᱮᱜᱼᱟ, "ᱯᱟᱹᱱᱤᱪᱩᱢᱠᱤ ᱡᱷᱟᱹᱴᱤᱭᱟᱹᱲᱟ?" ᱟᱫᱚᱧ ᱢᱮᱛᱟᱫᱮᱭᱟ, "ᱦᱳᱭ᱾" ᱚᱱᱟ ᱟᱨᱦᱚᱸᱧ ᱢᱮᱛᱟᱫᱮᱭᱟ, "ᱟᱞᱮ ᱨᱮᱱ ᱫᱚ ᱠᱳᱴᱳᱪᱩᱣᱟᱹ ᱨᱮ ᱯᱮᱲᱟ ᱢᱮᱱᱟᱜ ᱠᱚ ᱛᱟᱞᱮᱭᱟ᱾" ᱟᱫᱚᱭ ᱠᱩᱞᱤ ᱠᱤᱫᱤᱧᱟ, "ᱚᱠᱚᱭ ᱛᱮᱠᱚ?" ᱟᱫᱚᱧ ᱢᱮᱛᱟᱭ ᱠᱟᱱᱟ, "ᱩᱱᱤ ᱵᱳᱭᱫᱚᱱᱟᱛᱷ, ᱩᱱᱠᱩ ᱫᱚ ᱦᱮᱢᱵᱨᱚᱢ ᱦᱚᱲ ᱠᱟᱱᱟ ᱠᱚ᱾" ᱟᱞᱮ ᱟᱛᱳ ᱨᱮᱜᱮ ᱱᱟᱹᱭᱦᱟᱹᱨ ᱛᱟᱭ ᱫᱚ, ᱟᱞᱮᱭᱤᱡ ᱜᱮ ᱡᱷᱤ ᱦᱚᱲ ᱵᱟᱯᱞᱟ ᱠᱟᱛᱮ ᱨᱟᱦᱤ ᱰᱟᱹᱰᱤ ᱛᱮᱜᱮ ᱤᱫᱤ ᱟᱠᱟᱫᱮᱭᱟᱭ᱾ ᱩᱱᱤ ᱠᱩᱢᱟᱹᱝ ᱦᱚᱲ ᱜᱮ ᱦᱩᱭᱩᱜ ᱛᱟᱞᱮᱭᱟᱭ᱾ ᱟᱫᱚᱭ ᱢᱮᱱ ᱠᱮᱜᱼᱟ, "ᱳ, ᱩᱱᱤᱭᱟᱜ ᱠᱟᱛᱷᱟᱢ ᱞᱟᱹᱭᱫᱟ? ᱟᱞᱮ ᱫᱚ ᱩᱱᱤ ᱫᱚ ᱴᱟᱸᱜᱟ ᱦᱟᱲᱟᱢ ᱞᱮ ᱢᱮᱛᱟᱭᱟ᱾" ᱟᱫᱚᱧ ᱠᱩᱞᱤ ᱫᱚᱦᱲᱟ ᱠᱮᱫᱮᱭᱟ, "ᱛᱟᱦᱞᱮ ᱩᱱᱤ ᱫᱚᱢ ᱵᱟᱰᱟᱭ ᱜᱮᱭᱟ?" "ᱦᱮᱸ, ᱵᱟᱰᱟᱭ ᱜᱤᱭᱟᱹᱧ᱾" "ᱛᱟᱦᱞᱮ ᱥᱟᱹᱜᱟᱹᱭ ᱛᱮᱫᱚ ᱚᱠᱟ ᱞᱮᱠᱟ?" ᱟᱫᱚᱭ ᱢᱮᱱ ᱠᱮᱜᱼᱟ, "ᱟᱛᱳ ᱥᱚᱢᱯᱚᱨᱠ ᱥᱟᱹᱜᱟᱹᱭ ᱛᱮᱫᱚ ᱞᱮ ᱵᱚᱭᱦᱟᱜᱼᱟ᱾" ᱟᱫᱚᱧ ᱢᱮᱛᱟᱭ ᱠᱟᱱᱟ, "ᱛᱟᱦᱞᱮ ᱟᱢ ᱦᱚᱸ ᱠᱩᱢᱟᱹᱝ ᱦᱚᱲ ᱜᱮᱢ ᱦᱩᱭᱩᱜᱼᱟ᱾" ᱟᱨᱦᱚᱸᱭ ᱢᱮᱱᱮᱜᱼᱟ, "ᱦᱳᱭ ᱛᱟᱦᱞᱮ ᱠᱷᱟᱱ᱾" ᱟᱫᱚ ᱟᱨᱚᱧ ᱠᱩᱞᱤ ᱫᱚᱦᱲᱟ ᱠᱮᱫᱮᱭᱟ, "ᱛᱟᱦᱞᱮ ᱦᱳ, ᱟᱯᱮ ᱫᱚ ᱪᱮᱫᱟᱜ ᱩᱱᱤ ᱫᱚ ᱴᱟᱸᱜᱟ ᱦᱟᱲᱟᱢ ᱫᱚᱯᱮ ᱢᱮᱛᱟᱭᱟ?" ᱟᱫᱚᱭ ᱢᱮᱱ ᱠᱮᱜᱼᱟ, "ᱮᱦᱳ, ᱩᱱᱤ ᱫᱚ ᱢᱤᱫ ᱫᱷᱟᱣ, ᱩᱱᱤ ᱫᱚ ᱯᱚᱧᱪᱟᱭᱮᱛ ᱵᱷᱳᱴ ᱨᱮ ᱴᱟᱸᱜᱟ ᱪᱤᱱᱦᱟᱹ ᱠᱟᱛᱮ ᱡᱷᱟᱲᱠᱷᱚᱸᱰ ᱯᱟᱨᱴᱤ ᱠᱷᱚᱱᱮ ᱛᱤᱸᱜᱩ ᱞᱮᱱ ᱛᱟᱦᱮᱸᱫ, ᱚᱱᱟᱛᱮ ᱩᱱᱤ ᱫᱚ ᱟᱫᱚ ᱴᱟᱸᱜᱟ ᱦᱟᱲᱟᱢ ᱜᱮᱞᱮ ᱢᱮᱛᱟᱭᱟ᱾" ᱟᱫᱚ ᱠᱟᱹᱡ ᱧᱚᱜ ᱞᱤᱧ ᱞᱟᱸᱫᱟ ᱵᱟᱲᱟ ᱧᱚᱜ ᱟᱱᱟ᱾ ᱟᱫᱚᱧ ᱠᱩᱞᱤ ᱠᱮᱫᱮᱭᱟ, "ᱛᱟᱦᱞᱮ ᱱᱚᱰᱮ ᱫᱚ ᱴᱟᱠᱟ ᱯᱩᱭᱥᱟᱹ ᱡᱚᱢᱟ ᱜᱮᱢ ᱦᱮᱡ ᱟᱠᱟᱱᱟ ᱥᱮ ᱛᱩᱞᱟᱹᱣᱮᱢ ᱦᱮᱡ ᱟᱠᱟᱱᱟ?" ᱟᱫᱚᱭ ᱢᱮᱱ ᱠᱮᱜᱼᱟ, "ᱱᱚᱜᱼᱚᱭ ᱢᱤᱫᱴᱟᱹᱝ ᱠᱟᱜᱚᱡᱽ ᱵᱚᱠᱚᱧᱮ ᱠᱩᱞ ᱠᱟᱣᱫᱤᱧᱟ, ᱱᱚᱣᱟ ᱨᱮ ᱪᱮᱛᱟ 2000 ᱴᱟᱠᱟ ᱚᱞ ᱢᱮᱱᱟᱜᱼᱟ᱾ ᱟᱫᱚ ᱚᱱᱟᱜᱮ ᱤᱧ ᱠᱷᱟᱛᱟ ᱨᱤᱧ ᱨᱟᱠᱟᱵ ᱦᱚᱪᱚᱭ ᱞᱟᱹᱜᱤᱫ᱾" ᱟᱫᱚᱧ ᱠᱩᱞᱤ ᱠᱮᱫᱮᱭᱟ, "ᱛᱟᱦᱞᱮ ᱠᱤ ᱵᱚᱠᱚᱢ ᱫᱚᱭ ᱪᱟᱹᱠᱨᱤᱭᱟ?" ᱟᱫᱚᱭ ᱞᱟᱹᱭ ᱠᱮᱫᱟ, "ᱦᱳᱭ, ᱵᱚᱠᱚᱧ ᱫᱚᱭ ᱪᱟᱹᱠᱨᱤᱭᱟ᱾ ᱟᱫᱚ ᱟᱡ ᱤᱧ ᱠᱩᱞᱤ ᱠᱮᱫᱮᱭᱟ, "ᱟᱢ ᱫᱚ?" ᱟᱫᱚᱭ ᱢᱮᱱ ᱠᱮᱜᱼᱟ, "ᱤᱧ ᱫᱚ ᱵᱟᱝᱟ, ᱚᱲᱟᱜ ᱠᱚᱨᱮ ᱜᱮ ᱪᱟᱥᱵᱟᱥ ᱤᱧ ᱧᱮᱞᱮᱫ ᱠᱟᱱᱟ᱾ ᱠᱟᱹᱡ ᱪᱩᱞᱩᱝ ᱜᱮᱦᱚᱸ ᱦᱟᱥᱟ ᱠᱚᱫᱚ, ᱟᱫᱚ ᱟᱛᱳ ᱚᱲᱟᱜ ᱠᱚᱨᱮ ᱜᱤᱧ ᱱᱟᱞᱦᱟ ᱵᱟᱲᱟᱭᱟ᱾" "ᱛᱟᱦᱞᱮᱢ ᱥᱚᱝᱥᱟᱨ ᱟᱠᱟᱣᱱᱟ ᱥᱮ ᱵᱟᱝ?" ᱟᱫᱚᱭ ᱢᱮᱱ ᱠᱮᱜᱼᱟ, "ᱦᱳᱭ ᱦᱳ, ᱢᱤᱫᱴᱟᱝ ᱠᱚᱲᱟ ᱜᱤᱫᱽᱨᱟᱹ ᱢᱮᱱᱟᱭ ᱛᱟᱹᱞᱤᱧᱟ᱾" "ᱛᱟᱦᱞᱮ ᱵᱚᱭᱦᱟ ᱫᱚ ᱢᱤᱫ ᱨᱮᱜᱮ ᱢᱮᱱᱟᱜ ᱵᱤᱱᱟ ᱛᱚ?" "ᱦᱳᱭ᱾" ᱟᱫᱚ ᱟᱨᱦᱚᱸᱧ ᱠᱩᱞᱤ ᱠᱮᱫᱮᱭᱟ, "ᱛᱟᱦᱞᱮ ᱵᱚᱠᱚᱢ ᱫᱚ ᱪᱮᱫ ᱨᱮ ᱠᱟᱹᱢᱤᱭᱟᱭ?" ᱟᱫᱚᱭ ᱢᱮᱱ ᱠᱮᱜᱼᱟ, "CRPF ᱨᱮ᱾" "ᱪᱮᱫ ᱧᱩᱛᱩᱢ ᱛᱟᱭ?" "ᱵᱚᱞᱚᱨᱟᱢ ᱦᱮᱢᱵᱨᱚᱢ᱾" "ᱛᱟᱦᱞᱮ ᱛᱤᱱ ᱥᱮᱨᱢᱟ ᱠᱟᱹᱢᱤ ᱫᱚ ᱦᱩᱭ ᱟᱠᱟᱱ ᱛᱟᱭᱟ?" ᱟᱫᱚᱭ ᱢᱮᱱ ᱠᱮᱜᱼᱟ, "ᱯᱮ ᱥᱮᱨᱢᱟ ᱜᱟᱱ᱾" ᱟᱫᱚ ᱢᱚᱱᱮ ᱢᱚᱱᱮ ᱛᱤᱧ ᱟᱸᱪ-ᱯᱟᱸᱪ ᱠᱮᱜᱼᱟ, ᱱᱩᱭ ᱢᱟ ᱤᱧ ᱥᱟᱞᱟᱜ ᱜᱮ ᱵᱷᱚᱨᱛᱤ ᱟᱠᱟᱱ ᱫᱚᱭ᱾ ᱟᱫᱚᱧ ᱢᱮᱛᱟᱭ ᱠᱟᱱᱟ, "ᱛᱟᱦᱞᱮ ᱵᱚᱠᱚᱢ ᱫᱚ 1988 ᱥᱟᱞ ᱨᱮ ᱡᱷᱟᱲᱜᱨᱟᱢ ᱠᱷᱚᱱ ᱜᱮ ᱵᱷᱚᱨᱛᱤ ᱞᱮᱱᱟᱭ?" ᱟᱫᱚᱭ ᱢᱮᱱ ᱠᱮᱜᱼᱟ, "ᱦᱳᱭ ᱦᱳ, ᱟᱢ ᱫᱚ ᱪᱤᱠᱟᱹᱛᱮᱢ ᱵᱟᱰᱟᱭᱟ?" ᱟᱫᱚᱧ ᱢᱮᱛᱟᱭ ᱠᱟᱱᱟ, "ᱦᱳᱭ ᱦᱳᱭ, ᱤᱧ ᱦᱚᱸ ᱚᱱᱟ CRPF ᱨᱮᱜᱮᱧ ᱠᱟᱹᱢᱤ ᱠᱟᱱᱟ, ᱟᱨ ᱟᱞᱮ ᱫᱚ ᱢᱤᱫ ᱛᱮᱜᱮ ᱟᱢᱫᱟ ᱠᱚᱲᱟ ᱠᱚ ᱵᱷᱚᱨᱛᱤ ᱤᱫᱤ ᱠᱮᱫ ᱞᱮᱭᱟ᱾ ᱦᱳᱭ ᱦᱳ, ᱚᱱᱟᱛᱮ ᱟᱢ ᱫᱚ ᱫᱚᱢᱮᱧ ᱠᱚᱭᱚᱜ ᱟᱢ ᱠᱟᱱᱟ", ᱚᱱᱠᱟᱭ ᱢᱮᱱ ᱠᱮᱜᱼᱟ᱾ ᱵᱚᱠᱚᱧ ᱦᱚᱸ ᱱᱚᱝᱠᱟ ᱜᱮ 15 ᱫᱤᱱ ᱪᱷᱩᱴᱤ ᱨᱮ ᱦᱮᱡ ᱞᱮ ᱨᱮ ᱢᱩᱸᱰᱨᱟᱹ ᱠᱟᱛᱮ ᱠᱚ ᱠᱩᱞ ᱞᱮᱫᱮᱭᱟ᱾ ᱟᱫᱚᱧ ᱢᱚᱱᱮᱭᱮᱫᱟ, ᱡᱟᱹᱱᱤᱡ ᱩᱱᱤ ᱞᱮᱠᱟᱜᱮ ᱟᱢ ᱦᱚᱸ ᱯᱷᱳᱡᱽ ᱨᱮᱜᱮᱢ ᱠᱟᱹᱢᱤᱭᱟ᱾ ᱟᱫᱚ ᱞᱟᱸᱫᱟ ᱞᱟᱸᱫᱟ ᱛᱤᱧ ᱢᱮᱛᱟ ᱫᱮᱭᱟ, "ᱦᱳᱭ ᱦᱳ, ᱯᱷᱳᱡᱽ ᱨᱮᱫᱚ ᱦᱤᱯᱤ ᱠᱟᱴᱤᱱ ᱫᱚ ᱵᱟᱠᱚ ᱫᱚᱦᱚ ᱦᱚᱪᱚᱣᱟᱜᱼᱟ᱾" ᱟᱫᱚ ᱟᱨᱦᱚᱸᱧ ᱠᱩᱞᱤ ᱫᱚᱦᱲᱟ ᱠᱮᱫᱮᱭᱟ, "ᱛᱟᱦᱞᱮ ᱵᱚᱠᱚᱢ ᱫᱚᱢ ᱥᱚᱝᱥᱟᱨ ᱟᱠᱟᱣᱫᱮᱭᱟ ᱥᱮ ᱵᱟᱝᱟ?" "ᱮ ᱦᱳ, ᱚᱱᱟ ᱠᱟᱛᱷᱟᱢ ᱠᱩᱞᱤ ᱠᱤᱫᱤᱧᱟ? ᱛᱟᱦᱞᱮ ᱱᱤᱛᱚᱜ ᱫᱚ ᱵᱟᱹᱧ ᱞᱟᱹᱭᱟᱢ ᱠᱟᱱᱟ᱾ ᱢᱟ ᱱᱚᱰᱮ ᱠᱟᱹᱢᱤ ᱦᱩᱭ ᱞᱮᱱ ᱛᱟᱞᱟᱝ ᱜᱮ, ᱟᱫᱚ ᱱᱟᱦᱟᱜ ᱚᱱᱟ ᱵᱟᱹᱦᱩ ᱠᱟᱛᱷᱟ ᱫᱚᱧ ᱞᱟᱹᱭᱟᱢᱟ᱾" ᱟᱫᱚ ᱟᱹᱞᱤᱧ ᱫᱚ ᱡᱮ ᱡᱟᱦᱟᱨ ᱠᱟᱣᱩᱱᱴᱟᱨ ᱨᱮ ᱠᱟᱹᱢᱤ ᱠᱟᱛᱮ ᱟᱫᱚ ᱵᱮᱝᱠ ᱠᱷᱚᱱ ᱞᱤᱧ ᱩᱰᱩᱠᱮᱱᱟ᱾ ᱟᱫᱚᱧ ᱢᱮᱛᱟᱭ ᱠᱟᱱᱟ, "ᱮ ᱦᱳ, ᱫᱮᱞᱟ ᱠᱟᱹᱡ ᱪᱟ ᱞᱟᱝ ᱧᱩ ᱞᱮᱜᱮ᱾" ᱟᱫᱚ ᱵᱮᱝᱠ ᱥᱩᱨ ᱨᱮ ᱢᱮᱱᱟᱜ ᱪᱟ ᱫᱚᱠᱟᱱ ᱨᱮᱞᱤᱧ ᱵᱚᱞᱚᱭᱮᱱᱟ᱾ ᱟᱫᱚ ᱤᱧ ᱜᱮ ᱢᱤᱫᱴᱮᱱ ᱠᱟᱛᱮ ᱪᱚᱯ ᱟᱨ ᱢᱤᱥᱴᱤ, ᱚᱱᱟ ᱥᱟᱶᱛᱮ ᱪᱟ ᱚᱰᱟᱨᱤᱧ ᱮᱢ ᱠᱮᱫ ᱛᱟᱹᱞᱤᱧᱟ᱾ ᱟᱫᱚ ᱚᱱᱟ ᱞᱟᱹᱰᱩ ᱫᱚᱠᱟᱱ ᱨᱮ ᱪᱟ ᱧᱩ ᱛᱩᱞᱩᱡ ᱛᱮᱜᱮ ᱜᱟᱞᱢᱟᱨᱟᱣ ᱞᱤᱧ ᱮᱛᱚᱦᱚᱵ ᱠᱮᱫᱟ᱾ ᱠᱩᱞᱤ ᱠᱮᱫᱮᱭᱟᱹᱧ, "ᱛᱟᱦᱞᱮ ᱦᱳ, ᱚᱲᱟᱜ ᱠᱚᱨᱮ ᱫᱚ ᱱᱟᱯᱟᱭ ᱜᱮᱭᱟ ᱛᱚᱵᱮ?" ᱟᱫᱚᱭ ᱢᱮᱱ ᱠᱮᱜᱼᱟ, "ᱦᱳᱭ, ᱱᱤᱭᱟᱹ ᱜᱷᱟᱹᱲᱤ ᱫᱚ ᱞᱮ ᱱᱟᱯᱟᱭ ᱜᱮᱭᱟ᱾" ᱟᱫᱚᱧ ᱢᱮᱛᱟᱭᱟ, "ᱛᱟᱦᱞᱮ ᱵᱚᱠᱚᱢᱟᱜ ᱠᱟᱛᱷᱟ ᱞᱟᱹᱭ ᱢᱮ, ᱪᱮᱫ ᱞᱮᱠᱟ ᱢᱮᱱᱟᱭᱟ?" "ᱦᱳᱭ ᱦᱳ, ᱵᱚᱠᱚᱧ ᱫᱚ ᱢᱤᱫ ᱥᱮᱨᱢᱟ ᱴᱨᱮᱱᱤᱝ ᱛᱟᱭᱚᱢ 15 ᱫᱤᱱ ᱪᱷᱩᱴᱤ ᱛᱮ ᱦᱮᱡ ᱞᱮᱱᱟᱭ᱾ ᱟᱫᱚ ᱴᱨᱮᱱᱤᱝ ᱨᱮᱱᱟᱜ ᱠᱚ ᱠᱤᱪᱷᱩ ᱴᱟᱠᱟ ᱯᱩᱭᱥᱟᱹ ᱠᱚᱫᱚᱭ ᱫᱚᱦᱚ ᱦᱚᱴᱚᱣᱟᱫ ᱞᱮ ᱛᱟᱦᱮᱸᱫ᱾ ᱟᱫᱚ ᱟᱡ ᱦᱚᱸ ᱪᱟᱹᱠᱨᱤ ᱛᱮᱭ ᱨᱩᱣᱟᱹᱲ ᱪᱟᱞᱟᱣ ᱮᱱᱟ᱾ ᱟᱫᱚ 6 ᱪᱟᱸᱫᱚ ᱜᱟᱱ ᱰᱤᱭᱩᱴᱤ ᱠᱟᱛᱮ ᱟᱫᱚ ᱟᱨᱦᱚᱸ ᱪᱷᱩᱴᱤ ᱠᱟᱛᱮ ᱦᱮᱡ ᱮᱱᱟᱭ᱾ ᱟᱫᱚ 2 ᱪᱟᱸᱫᱚ ᱜᱟᱱ ᱚᱲᱟᱜ ᱨᱮ ᱛᱟᱦᱮᱸᱭᱮᱱ ᱛᱮ, ᱟᱫᱚ ᱡᱚᱠᱷᱚᱱ ᱪᱷᱩᱴᱤ ᱪᱟᱵᱟᱭᱮᱱ ᱛᱟᱭᱟ, ᱟᱫᱚᱭ ᱢᱮᱱ ᱠᱮᱜᱼᱟ, 'ᱪᱷᱩᱴᱤ ᱪᱟᱵᱟᱭᱮᱱ ᱛᱤᱧᱟ, ᱱᱤᱛᱚᱜ ᱫᱚ ᱟᱨᱦᱚᱸ ᱪᱟᱞᱟᱜ ᱦᱩᱭᱩᱜ ᱛᱤᱧᱟ।'" ᱟᱫᱚ ᱟᱡ ᱢᱟᱹᱱ ᱢᱟᱹᱱ ᱛᱮᱜᱮ ᱥᱟᱯᱲᱟᱣ ᱮᱱᱟᱭ᱾ ᱟᱫᱚ ᱚᱠᱟ ᱦᱤᱞᱳᱜ ᱮ ᱪᱟᱞᱟᱣ ᱮᱱᱟ, ᱚᱱᱟ ᱦᱤᱞᱳᱜ ᱱᱟᱯᱟᱭ ᱜᱮ ᱡᱚᱢ ᱧᱩ ᱠᱟᱛᱮ ᱞᱮ ᱵᱤᱫᱟᱹᱭ ᱠᱮᱫᱮᱭᱟ᱾ ᱪᱟᱞᱟᱜ ᱡᱚᱠᱷᱟᱡ ᱤᱧ ᱢᱮᱛᱟᱫᱮᱭᱟ, "ᱢᱟ ᱛᱟᱦᱞᱮ ᱵᱚᱠᱚᱧ, ᱵᱷᱟᱜᱮ ᱛᱮ ᱪᱟᱞᱟᱜ ᱢᱮ ᱟᱨ ᱟᱢᱟᱜ ᱠᱷᱮᱭᱟᱞ ᱫᱚᱦᱚᱭ ᱛᱟᱢ᱾ ᱟᱨ ᱡᱟᱦᱟᱸ ᱜᱮ ᱟᱢᱟᱜ ᱡᱚᱢᱟᱜ ᱠᱷᱚᱨᱪᱟ ᱠᱷᱚᱱᱮᱢ ᱵᱟᱧᱪᱟᱣ ᱞᱮᱠᱷᱟᱱ, ᱡᱚᱢ ᱠᱟᱛᱮ ᱵᱟᱧᱪᱟᱜ ᱛᱟᱢᱟ, ᱚᱱᱠᱟᱢ ᱵᱩᱡᱷᱟᱹᱣ ᱞᱮᱠᱷᱟᱱ ᱜᱮ ᱴᱟᱠᱟ ᱯᱩᱭᱥᱟᱹ ᱫᱚ ᱠᱳᱞ ᱟᱞᱮ ᱢᱮ᱾ ᱟᱨ ᱪᱤᱴᱷᱤ ᱠᱚᱦᱚᱸ ᱠᱳᱞ ᱠᱟᱛᱮ ᱟᱢᱟᱜ ᱵᱩᱜᱤ ᱵᱟᱹᱲᱤᱡ ᱠᱷᱚᱵᱚᱨ ᱠᱚ ᱵᱟᱰᱟᱭ ᱦᱚᱪᱚ ᱞᱮᱢ᱾" ᱟᱫᱚ ᱜᱚᱰ ᱡᱚᱦᱟᱨ ᱠᱟᱛᱮ ᱜᱮ ᱚᱲᱟᱜ ᱠᱷᱚᱱ ᱫᱚᱭ ᱩᱰᱩᱠᱮᱱᱟ, ᱟᱡᱟᱜ ᱵᱮᱜᱽ ᱥᱟᱵ ᱠᱟᱛᱮ ᱜᱮ᱾ ᱟᱫᱚ 2 ᱪᱟᱸᱫᱚ ᱜᱟᱱ ᱫᱤᱱ ᱫᱚ ᱜᱚᱣᱟ ᱯᱟᱨᱚᱢᱮᱱᱟ, ᱵᱚᱠᱚᱧ ᱫᱚ ᱚᱠᱟ ᱠᱷᱚᱵᱚᱨ ᱦᱚᱸ ᱵᱟᱭ ᱵᱟᱰᱟᱭ ᱦᱚᱪᱚ ᱟᱠᱟᱫ ᱞᱮᱭᱟ᱾ ᱟᱫᱚ ᱟᱪᱠᱟ ᱜᱮ ᱢᱤᱫ ᱫᱤᱱ ᱢᱤᱫ ᱪᱤᱴᱷᱤ ᱟᱡ ᱧᱩᱛᱩᱢ ᱛᱮ ᱦᱮᱡ ᱮᱱᱟ᱾ ᱟᱫᱚ ᱚᱱᱟ ᱪᱤᱴᱷᱤ ᱧᱮᱞ ᱟᱛᱟᱝ ᱠᱟᱛᱮ ᱤᱧ ᱟᱭ ᱩᱢᱟᱹᱱ ᱵᱟᱲᱟ ᱠᱮᱫᱟ, ᱵᱚᱠᱚᱧ ᱢᱟᱭ ᱪᱟᱞᱟᱣ ᱟᱠᱟᱱᱟ ᱪᱟᱹᱠᱨᱤ ᱜᱮ, ᱟᱨ ᱱᱚᱣᱟ ᱪᱤᱴᱷᱤ ᱫᱚ ᱚᱠᱟ ᱠᱷᱚᱱ ᱦᱮᱡ ᱟᱠᱟᱱᱟ? ᱟᱫᱚ ᱚᱱᱟ ᱪᱤᱴᱷᱤ ᱫᱚ ᱠᱷᱟᱢ ᱵᱷᱤᱛᱨᱤ ᱨᱮ ᱥᱟᱢᱵᱟᱣ ᱢᱮᱱᱟᱜᱼᱟ᱾ ᱟᱫᱚ ᱢᱟᱲᱟᱝ ᱫᱩᱧ ᱫᱚᱦᱟ ᱵᱚᱦᱟᱭᱮᱱᱟ, ᱟᱨ ᱟᱡ ᱧᱩᱛᱩᱢ ᱪᱤᱴᱷᱤ ᱫᱚ ᱞᱟᱲᱟ ᱠᱟᱛᱮᱧ ᱧᱮᱞᱟ ᱥᱮ ᱵᱟᱝ᱾ ᱟᱫᱚᱧ ᱢᱚᱱᱮᱭᱮᱱᱟ ᱡᱟᱦᱟᱸ ᱜᱮ ᱞᱟᱲᱟ ᱠᱟᱛᱮᱧ ᱧᱮᱞ ᱞᱮᱜᱮ᱾ ᱟᱫᱚ ᱞᱟᱲᱟ ᱠᱟᱛᱮᱧ ᱧᱮᱞ ᱠᱮᱫᱟ, ᱦᱤᱱᱫᱤ ᱛᱮ ᱚᱞ ᱢᱮᱱᱟᱜᱼᱟ᱾ ᱟᱫᱚ ᱵᱟᱹᱧ ᱯᱟᱲᱦᱟᱣ ᱫᱟᱲᱮᱭᱟᱜ ᱛᱮ ᱟᱫᱚ ᱵᱟᱥᱠᱟ ᱨᱮᱜᱮᱧ ᱵᱟᱭ ᱠᱟᱫᱟ᱾ ᱟᱫᱚ ᱱᱟᱦᱟᱜ ᱠᱷᱟᱱ ᱡᱟᱦᱟᱸ ᱛᱤᱥ ᱪᱤᱴᱷᱤ ᱛᱮᱜᱮ ᱱᱚᱣᱟ ᱠᱷᱚᱵᱚᱨ ᱫᱚᱧ ᱵᱟᱰᱟᱭ ᱦᱚᱪᱚᱭᱮᱭᱟ ᱡᱮ ᱟᱢᱟᱜ ᱢᱤᱫᱴᱮᱱ ᱪᱤᱴᱷᱤ ᱦᱮᱡ ᱟᱠᱟᱱᱟ ᱢᱮᱱᱛᱮ᱾ ᱟᱫᱚ ᱢᱤᱫ ᱪᱟᱸᱫᱚ ᱯᱟᱨᱚᱢ ᱮᱱᱟ, ᱟᱪᱠᱟ ᱜᱮ ᱟᱞᱮ ᱚᱲᱟᱜ ᱛᱮ ᱯᱩᱞᱤᱥ ᱠᱚ ᱦᱮᱡ ᱮᱱᱟ᱾ ᱠᱩᱠᱞᱤ ᱠᱟᱱᱟ ᱠᱚ, "ᱵᱚᱞᱚᱨᱟᱢ ᱦᱮᱢᱵᱨᱚᱢᱟᱜ ᱚᱲᱟᱜ ᱫᱚ ᱚᱠᱟ ᱠᱟᱱᱟ?" ᱟᱫᱚ ᱟᱞᱮ ᱟᱛᱳ ᱦᱚᱲ ᱚᱲᱟᱜ ᱠᱚ ᱩᱫᱩᱜ ᱟᱫ ᱠᱚᱣᱟ, ᱟᱞᱮ ᱚᱲᱟᱜ᱾ ᱟᱞᱮ ᱚᱲᱟᱜ ᱦᱮᱡ ᱠᱟᱛᱮ ᱤᱧ ᱜᱮ ᱠᱚ ᱠᱩᱞᱤ ᱠᱤᱫᱤᱧᱟ, "ᱱᱚᱣᱟ ᱜᱮ ᱠᱤ ᱵᱚᱞᱚᱨᱟᱢ ᱵᱟᱹᱵᱩᱣᱟᱜ ᱚᱲᱟᱜ ᱫᱚ?" ᱟᱫᱚᱧ ᱢᱮᱛᱟᱫ ᱠᱚᱣᱟ, "ᱦᱳᱭ, ᱱᱚᱣᱟ ᱜᱮ ᱚᱲᱟᱜ ᱛᱟᱭ ᱫᱚ᱾" ᱤᱧ ᱠᱚ ᱠᱩᱞᱤ ᱠᱤᱫᱤᱧᱟ, "ᱟᱢ ᱫᱚ ᱵᱚᱞᱚᱨᱟᱢᱤᱡ ᱫᱚ ᱪᱮᱞᱮᱢ ᱦᱩᱭᱩᱜᱼᱟ?" ᱟᱫᱚᱧ ᱢᱮᱛᱟᱫ ᱠᱚᱣᱟ, "ᱫᱟᱫᱟ ᱛᱮᱫ ᱠᱟᱹᱱᱟᱹᱧ᱾" "ᱛᱟᱦᱞᱮ ᱵᱚᱠᱚᱢ ᱜᱮ CRPF ᱨᱮᱭ ᱪᱟᱹᱠᱨᱤᱭᱟ?" "ᱦᱳᱭ᱾" "ᱵᱟᱰᱟᱭᱟᱢ ᱚᱠᱟᱨᱮ ᱪᱟᱹᱠᱨᱤᱭᱟ ᱢᱮᱱᱛᱮ?" ᱟᱫᱚ ᱢᱮᱛᱟᱫᱤᱧ ᱛᱟᱦᱮᱸᱫ ᱯᱟᱧᱡᱟᱵᱽ ᱨᱮᱠᱚ ᱤᱫᱤ ᱟᱠᱟᱫᱮᱭᱟ᱾ ᱟᱫᱚ ᱠᱚ ᱢᱮᱛᱟᱫᱤᱧᱟ, "ᱦᱳᱭ, ᱥᱟᱹᱨᱤ ᱠᱟᱛᱷᱟ ᱜᱮ᱾ ᱛᱚᱵᱮ ᱵᱚᱠᱚᱢ ᱫᱚ ᱪᱟᱹᱠᱨᱤ ᱫᱚ ᱵᱟᱭ ᱥᱮᱱ ᱟᱠᱟᱱᱟ᱾" ᱚᱱᱟ ᱠᱟᱛᱷᱟ ᱟᱸᱡᱚᱢ ᱠᱟᱛᱮ ᱟᱪᱠᱟ ᱜᱮ ᱟᱹᱰᱤ ᱪᱤᱱᱛᱟᱹ ᱥᱟᱞᱟᱜ ᱛᱮ ᱡᱟᱸᱜᱟ ᱠᱚ ᱚᱵᱚᱥ ᱜᱤᱧ ᱵᱩᱡᱷᱟᱹᱣ ᱠᱮᱫ ᱛᱮ, ᱟᱫᱚ ᱵᱟᱹᱭ ᱵᱟᱹᱭ ᱛᱤᱧ ᱫᱩᱲᱩᱵ ᱦᱟᱯᱮ ᱠᱟᱛᱮᱧ ᱠᱩᱲᱵᱩᱨ ᱛᱷᱤᱨ ᱮᱱᱟ᱾ ᱟᱫᱚ ᱩᱱᱠᱩ ᱯᱩᱞᱤᱥ ᱦᱚᱲ ᱫᱚᱠᱚ ᱢᱮᱛᱟᱫᱤᱧᱟ, "ᱟᱞᱮ ᱫᱚ ᱵᱮᱞᱯᱟᱦᱟᱲᱤ ᱛᱷᱟᱱᱟ ᱠᱷᱚᱱ ᱞᱮ ᱦᱮᱡ ᱟᱠᱟᱱᱟ᱾ ᱛᱷᱟᱱᱟ ᱨᱮ ᱠᱷᱚᱵᱚᱨ ᱠᱚ ᱠᱳᱞ ᱟᱠᱟᱫᱟ, ᱵᱚᱠᱚᱢ ᱫᱚ ᱪᱟᱹᱠᱨᱤ ᱫᱚ ᱵᱟᱭ ᱥᱮᱱ ᱟᱠᱟᱱᱟ᱾ ᱚᱱᱟᱛᱮ ᱟᱢ ᱞᱮ ᱢᱮᱛᱟᱢ ᱠᱟᱱᱟ, ᱢᱤᱫ ᱦᱟᱯᱛᱟ ᱥᱚᱢᱚᱭ ᱞᱮ ᱮᱢᱟᱢ ᱠᱟᱱᱟ, ᱟᱢ ᱯᱟᱸᱡᱟ ᱟᱹᱜᱩᱭᱮᱢ ᱚᱠᱟᱨᱮ ᱢᱮᱱᱟᱭᱟ, ᱟᱨ ᱟᱞᱮ ᱦᱚᱸ ᱠᱷᱚᱵᱚᱨ ᱟᱞᱮ ᱢᱮ᱾ ᱟᱫᱚ ᱫᱮᱱ 200 ᱴᱟᱠᱟ ᱮᱢᱟᱞᱮᱢ᱾" ᱟᱫᱚ 200 ᱴᱟᱠᱟᱧ ᱮᱢᱟᱫ ᱠᱚᱣᱟ᱾ ᱟᱫᱚ ᱪᱟᱞᱟᱜ ᱚᱠᱛᱚ ᱟᱞᱮᱭᱟᱜ ᱡᱷᱟᱴᱟ ᱨᱮ ᱦᱚᱛᱚᱫ ᱛᱟᱦᱮᱸ ᱠᱟᱱᱟ᱾ ᱚᱱᱟ ᱧᱮᱞ ᱠᱟᱛᱮ ᱠᱚ ᱢᱮᱛᱟᱫᱤᱧᱟ, "ᱫᱮᱱ ᱚᱱᱟ ᱦᱚᱛᱚᱫ ᱦᱚᱸ ᱜᱚᱫ ᱟᱞᱮ ᱢᱮ, ᱥᱮᱱ ᱠᱟᱛᱮ ᱞᱮ ᱩᱛᱩ ᱡᱚᱝᱟ᱾" ᱟᱫᱚ ᱚᱱᱟ ᱦᱚᱸᱧ ᱮᱢᱟᱫ ᱠᱚᱣᱟ᱾ ᱟᱹᱰᱤ ᱢᱟᱨᱟᱝ ᱪᱤᱱᱛᱟᱹ ᱨᱤᱧ ᱯᱟᱲᱟᱣ ᱮᱱᱟ᱾ ᱛᱟᱦᱞᱮ ᱠᱤ ᱵᱚᱠᱚᱧ ᱫᱚ ᱪᱟᱹᱠᱨᱤ ᱫᱚ ᱵᱟᱭ ᱥᱮᱱ ᱟᱠᱟᱱᱟ? ᱥᱟᱺᱜᱤᱧ ᱦᱚᱨ, ᱵᱟᱨ ᱥᱤᱧ ᱵᱟᱨ ᱧᱤᱫᱟᱹ ᱜᱟᱹᱰᱤ ᱨᱮ ᱚᱠᱛᱚ ᱞᱟᱜᱟᱜᱼᱟ᱾ ᱯᱟᱞᱮᱱ ᱦᱚᱨ ᱵᱤᱨ ᱨᱮ ᱪᱮᱫ ᱠᱚ ᱦᱩᱭᱮᱱ ᱛᱟᱭᱟ, ᱪᱮᱫ ᱜᱷᱚᱴᱚᱱᱟ ᱠᱚ ᱦᱩᱭᱮᱱᱟ ᱯᱟᱞᱮᱱ᱾ ᱚᱲᱟᱜ ᱠᱚᱨᱮ ᱫᱚ ᱥᱟᱱᱟᱢ ᱦᱚᱲ ᱜᱮ ᱪᱤᱱᱛᱟᱹ ᱨᱮᱞᱮ ᱯᱟᱲᱟᱣ ᱮᱱᱟ᱾ ᱯᱮᱲᱟ ᱯᱟᱹᱦᱲᱟᱹ ᱠᱚᱴᱷᱮᱱ ᱛᱚᱞᱟᱥᱤᱧ ᱦᱟᱛᱟᱣ ᱠᱮᱫᱟ, ᱚᱠᱟ ᱴᱷᱚᱥ ᱜᱮ ᱵᱟᱹᱧ ᱵᱟᱲᱟᱭ ᱫᱟᱲᱮᱭᱟᱞᱮᱫᱟ ᱵᱚᱠᱚᱧ ᱫᱚ ᱚᱠᱟᱨᱮ ᱢᱮᱱᱟᱭᱟ᱾ ᱢᱤᱫ ᱦᱟᱯᱛᱟ ᱛᱟᱭᱚᱢ ᱟᱨᱦᱚᱸ ᱯᱩᱞᱤᱥ ᱠᱚ ᱦᱮᱡ ᱮᱱᱟ᱾ ᱟᱨᱦᱚᱸ ᱚᱱᱠᱟ ᱜᱮᱠᱚ ᱠᱩᱞᱤ ᱠᱤᱫᱤᱧᱟ, "ᱩᱠᱩᱨ, ᱵᱚᱠᱚᱢᱮᱢ ᱯᱟᱸᱡᱟ ᱧᱟᱢ ᱠᱮᱫᱮᱭᱟ?" "ᱵᱟᱝ, ᱵᱟᱹᱧ ᱧᱟᱢ ᱟᱠᱟᱫᱮᱭᱟ᱾" ᱟᱨᱦᱚᱸ ᱠᱚ ᱢᱮᱛᱟᱫᱤᱧᱟ, "ᱢᱤᱫ ᱦᱟᱯᱛᱟ ᱜᱟᱱ ᱥᱚᱢᱚᱭ ᱞᱮ ᱮᱢᱟᱢ ᱠᱟᱱᱟ, ᱯᱟᱸᱡᱟ ᱧᱟᱢ ᱠᱟᱛᱮ ᱛᱷᱟᱱᱟ ᱨᱮ ᱟᱹᱜᱩᱣᱟᱞᱮ ᱢᱮ᱾" ᱟᱫᱚ ᱠᱚ ᱢᱮᱛᱟᱹᱧᱟ, "ᱫᱮᱱ, 300 ᱴᱟᱠᱟ ᱮᱢᱟᱞᱮᱢ᱾" ᱟᱨ ᱢᱤᱫᱴᱟᱹᱝ ᱥᱤᱢ ᱥᱟᱺᱰᱤ ᱠᱚ ᱧᱮᱞ ᱠᱮᱫᱮᱭᱟ, ᱟᱫᱚ ᱠᱚ ᱢᱤᱛᱟᱹᱧ ᱠᱟᱱᱟ, "ᱫᱮᱱ, ᱱᱩᱭ ᱥᱤᱢ ᱥᱟᱺᱰᱤ ᱮᱢᱟᱞᱮᱢ ᱟᱨ ᱵᱚᱠᱚᱢ ᱯᱟᱸᱡᱟ ᱟᱹᱜᱩᱭᱮᱢ᱾ ᱵᱚᱠᱚᱢ ᱫᱚ ᱪᱟᱹᱠᱨᱤ ᱵᱟᱭ ᱥᱮᱱ ᱟᱠᱟᱱᱟ ᱠᱷᱟᱱ ᱨᱮᱦᱚᱸ ᱟᱞᱮ ᱜᱮ ᱪᱟᱹᱠᱨᱤ ᱫᱚᱞᱮ ᱵᱟᱧᱪᱟᱣ ᱛᱟᱭᱟ᱾" ᱟᱫᱚ ᱚᱱᱟ ᱠᱚ ᱟᱸᱡᱚᱢ ᱠᱟᱛᱮ ᱥᱤᱢ ᱥᱟᱺᱰᱤ ᱦᱚᱸᱧ ᱮᱢ ᱱᱟᱯᱩᱲᱟᱫ ᱠᱚᱣᱟ᱾ ᱪᱤᱱᱛᱟᱹ ᱵᱷᱟᱵᱽᱱᱟ ᱛᱟᱞᱟ ᱛᱮᱜᱮ ᱯᱮᱲᱟ ᱯᱟᱹᱦᱲᱟᱹ ᱠᱚᱣᱟᱜ ᱥᱚᱦᱚᱫ ᱥᱚᱯᱚᱦᱚᱫ ᱛᱮᱜᱮ ᱠᱷᱚᱵᱚᱨ ᱫᱚᱧ ᱵᱟᱰᱟᱭ ᱧᱟᱢ ᱠᱮᱫᱟ ᱡᱮ ᱵᱚᱠᱚᱧ ᱫᱚ ᱢᱤᱫ ᱵᱟᱹᱦᱩ ᱡᱚᱴᱟᱣ ᱠᱟᱛᱮ ᱱᱟᱢᱟᱞ ᱫᱤᱥᱚᱢ ᱨᱮ ᱢᱮᱱᱟᱭᱟ᱾ ᱡᱟᱦᱟᱸᱭ ᱵᱟᱹᱦᱩᱭ ᱡᱚᱴᱟᱣ ᱟᱠᱟᱫᱮᱭᱟ, ᱩᱱᱤ ᱵᱟᱹᱦᱩᱭᱤᱡ ᱥᱩᱨ ᱯᱮᱲᱟ ᱜᱮ ᱢᱤᱫ ᱨᱟᱺᱰᱤ ᱠᱩᱲᱤ ᱦᱚᱯᱚᱱ ᱵᱩᱰᱷᱤ ᱵᱚᱨᱫᱷᱚᱢᱟᱱ ᱡᱮᱞᱟ ᱨᱮᱱᱟᱜ ᱟᱹᱛᱩ ᱥᱮᱠᱟᱴᱤ ᱵᱤᱫᱽᱫᱟᱹᱯᱟᱲᱟ ᱨᱮ ᱦᱩᱰᱤᱧ ᱢᱟᱪᱷᱟ ᱠᱩᱢᱵᱟᱹ ᱚᱲᱟᱜ ᱨᱮ ᱢᱮᱱᱟᱭᱟ᱾ ᱚᱸᱰᱮ ᱜᱮ ᱩᱱᱠᱤᱱ ᱫᱚ ᱩᱱᱤ ᱦᱚᱨᱦᱚ ᱥᱟᱶᱛᱮ ᱱᱟᱯᱟᱭ ᱠᱤᱱ ᱠᱟᱹᱢᱤ ᱟᱹᱥᱩᱞᱚᱜ ᱠᱟᱱᱟ᱾ ᱟᱫᱚ ᱛᱚᱞᱟᱥ ᱛᱚᱞᱟᱥ ᱛᱤᱧ ᱯᱟᱸᱡᱟ ᱧᱟᱢ ᱟᱹᱜᱩ ᱠᱮᱫ ᱠᱤᱱᱟ᱾ ᱟᱫᱚ ᱱᱟᱯᱟᱭ ᱛᱮᱜᱤᱧ ᱯᱟᱸᱡᱟ ᱟᱹᱜᱩ ᱠᱮᱫ ᱠᱤᱱᱟ᱾ ᱟᱫᱚᱧ ᱠᱩᱞᱤ ᱠᱮᱫᱮᱭᱟ, "ᱦᱮᱸ ᱦᱳ, ᱵᱟᱹᱦᱩ ᱫᱚᱭ ᱱᱟᱯᱟᱭ ᱜᱮᱭᱟ ᱛᱚ?" ᱟᱫᱚᱭ ᱢᱮᱛᱟᱫᱤᱧᱟ, "ᱮ ᱦᱳ, ᱵᱟᱹᱦᱩ ᱠᱟᱛᱷᱟ ᱫᱚ ᱪᱮᱫ ᱮᱢ ᱢᱮᱱᱟ? ᱦᱮᱸᱫᱮ ᱵᱟᱹᱦᱩ ᱜᱮ ᱡᱚᱴᱟᱣ ᱟᱠᱟᱫᱮᱭᱟᱭ᱾ ᱟᱫᱚ ᱟᱸᱥ ᱛᱟᱦᱮᱸ ᱠᱟᱱ ᱛᱤᱧᱟ, ᱪᱟᱹᱠᱨᱤ ᱠᱷᱟᱹᱛᱤᱨ ᱯᱷᱟᱨᱪᱟ ᱯᱷᱟᱹᱨᱪᱤ ᱵᱟᱹᱦᱩ ᱧᱮᱞ ᱠᱟᱛᱮᱧ ᱟᱹᱜᱩ ᱠᱮᱭᱟ ᱦᱩᱱᱟᱹᱝ, ᱚᱱᱟ ᱫᱚ ᱵᱟᱝ ᱜᱟᱱ ᱞᱮᱱᱟ᱾ ᱟᱫᱚ ᱯᱟᱸᱡᱟ ᱟᱹᱜᱩ ᱠᱟᱛᱮ ᱛᱷᱟᱱᱟ ᱨᱮ ᱠᱷᱚᱵᱚᱨᱤᱧ ᱮᱢᱟᱫ ᱠᱚᱣᱟ᱾ ᱟᱫᱚ ᱠᱚ ᱢᱮᱛᱟᱫᱤᱧᱟ, 'ᱦᱳᱭ, ᱪᱟᱹᱠᱨᱤ ᱫᱚᱭ ᱪᱟᱞᱟᱜ ᱢᱟ, ᱟᱨ ᱟᱯᱮ ᱴᱷᱮᱱ ᱫᱚ ᱟᱞᱮ ᱫᱚ ᱵᱟᱞᱮ ᱪᱟᱞᱟᱜᱼᱟ᱾ ᱱᱚᱜᱼᱚᱭ ᱪᱤᱴᱷᱤ ᱤᱫᱤ ᱠᱟᱛᱮ ᱡᱮᱢᱚᱱ ᱪᱟᱞᱟᱜ ᱢᱟᱭ।'" ᱟᱫᱚ ᱵᱚᱠᱚᱧ ᱟᱹᱰᱤ ᱡᱳᱨᱤᱧ ᱵᱩᱡᱷᱟᱹᱣ ᱠᱮᱫᱮᱭᱟ᱾ ᱢᱮᱛᱟᱫᱤᱧ, "ᱵᱚᱭᱦᱟ, ᱟᱞᱟᱝ ᱢᱟ ᱟᱹᱰᱤ ᱱᱟᱪᱟᱨ ᱦᱚᱲ, ᱪᱟᱹᱠᱨᱤ ᱫᱚ ᱟᱞᱚᱢ ᱵᱟᱹᱜᱤᱭᱟ᱾ ᱦᱳᱭ, ᱪᱟᱹᱠᱨᱤ ᱠᱟᱛᱮ ᱟᱞᱟᱝ ᱟᱹᱥᱩᱞᱚᱜ ᱟᱨ ᱡᱚᱢ ᱞᱚᱞᱚᱜ ᱞᱮᱠᱟ ᱦᱟᱥᱟ ᱡᱟᱭᱜᱟ ᱠᱚ ᱠᱤᱨᱤᱧ ᱟᱞᱟᱝ ᱢᱮ᱾" ᱩᱱᱫᱚ ᱟᱫᱚ ᱵᱟᱢ ᱪᱟᱹᱠᱨᱤ ᱨᱮᱦᱚᱸ ᱪᱮᱫ ᱦᱚᱸ ᱵᱟᱹᱧ ᱢᱮᱛᱟᱢᱟ᱾ ᱢᱟ ᱟᱫᱚ ᱥᱟᱯᱲᱟᱜ ᱢᱮ, ᱪᱟᱹᱠᱨᱤ ᱨᱮᱫᱚᱧ ᱤᱫᱤ ᱥᱮᱴᱮᱨ ᱦᱚᱴᱚ ᱠᱟᱢᱟ᱾ ᱥᱟᱹᱛ ᱥᱟᱯᱲᱟᱣ ᱠᱟᱛᱮ ᱵᱮᱞᱯᱟᱦᱟᱲᱤ ᱠᱷᱚᱱ ᱵᱟᱥ ᱜᱟᱹᱰᱤ ᱛᱮ ᱡᱷᱟᱲᱜᱨᱟᱢ, ᱚᱸᱰᱮ ᱯᱷᱮᱰ ᱠᱟᱛᱮ ᱴᱨᱮᱱ ᱜᱟᱹᱰᱤ ᱛᱮ ᱦᱟᱣᱲᱟ ᱞᱤᱧ ᱥᱮᱴᱮᱨᱮᱱᱟ᱾ ᱦᱟᱣᱲᱟ ᱥᱴᱮᱥᱚᱱ ᱨᱮ ᱯᱷᱮᱰ ᱠᱟᱛᱮ ᱚᱢᱨᱤᱛᱥᱚᱨ ᱢᱮᱞ ᱨᱮ ᱫᱮᱡ ᱠᱟᱛᱮ ᱯᱟᱧᱡᱟᱵᱽ ᱛᱮ ᱵᱚᱭᱦᱟ ᱞᱤᱧ ᱢᱚᱦᱰᱟᱭᱮᱱᱟ᱾ ᱡᱮᱞᱮᱧ ᱜᱟᱹᱰᱤ ᱛᱮ ᱢᱤᱫ ᱥᱤᱧ ᱢᱤᱫ ᱧᱤᱫᱟᱹ ᱛᱟᱭᱚᱢ ᱞᱩᱫᱷᱤᱭᱟᱱᱟ ᱨᱮ ᱟᱬᱜᱚ ᱠᱟᱛᱮ CRP headquarter ᱨᱮᱱᱟᱜ ᱜᱮᱴ ᱞᱤᱧ ᱛᱤᱭᱳᱜ ᱠᱮᱫᱟ᱾ ᱟᱫᱚ ᱜᱮᱴ ᱨᱮ ᱛᱤᱸᱜᱩ ᱟᱠᱟᱱ ᱥᱟᱱᱛᱨᱤ ᱫᱚ ᱵᱚᱞᱚᱨᱟᱢ ᱧᱮᱞ ᱠᱟᱛᱮ ᱜᱮ ᱞᱟᱹᱭ ᱠᱮᱫᱟᱭ, "ᱵᱚᱞᱚᱨᱟᱢ ᱟ ᱜᱮᱭᱟ, ᱵᱚᱞᱚᱨᱟᱢ ᱟ ᱜᱮᱭᱟ᱾" ᱟᱫᱚ ᱢᱟᱨᱟᱝ ᱚᱯᱷᱤᱥᱟᱨᱟᱜ ᱟᱫᱮᱥ ᱛᱮᱜᱮ ᱦᱮᱰᱠᱩᱣᱟᱴᱟᱨ ᱨᱮᱱᱟᱜ ᱠᱮᱢᱯ ᱨᱮᱠᱚ ᱵᱚᱞᱚ ᱦᱚᱪᱚᱣᱟᱫ ᱞᱤᱧᱟ᱾ ᱚᱸᱰᱮ ᱛᱟᱦᱮᱱ ᱛᱮ ᱟᱡ ᱨᱮᱱ ᱜᱟᱛᱮ ᱠᱚ, ᱟᱡ ᱫᱟᱫᱟ ᱠᱚ ᱛᱷᱩᱛᱤᱭᱟᱭ ᱠᱟᱱᱟ, "ᱟᱢ ᱫᱚ ᱟᱹᱰᱤ ᱵᱷᱟᱹᱜᱤᱢ ᱠᱟᱹᱢᱤ ᱟᱠᱟᱫᱟ, ᱛᱮᱦᱮᱧ ᱱᱩᱭᱮᱢ ᱟᱹᱜᱩ ᱦᱚᱴᱚ ᱠᱟᱫᱮᱭᱟ᱾ ᱛᱮᱦᱮᱧ ᱜᱮ ᱱᱩᱭᱟᱜ ᱰᱤᱥᱢᱤᱥ ᱠᱟᱜᱚᱡᱽ ᱫᱚ ᱛᱮᱭᱟᱨ ᱨᱮᱰᱤ ᱞᱮᱱᱟ᱾ ᱢᱟᱨᱟᱝ ᱥᱟᱦᱮᱵᱽ ᱮ ᱥᱳᱭᱟᱜ ᱠᱷᱟᱱ ᱜᱮ ᱱᱟᱦᱟᱜ ᱛᱷᱟᱱᱟ ᱨᱮ ᱟᱨ ᱟᱯᱮ ᱚᱲᱟᱜ ᱨᱮᱦᱚᱸ ᱱᱩᱭᱟᱜ ᱪᱟᱹᱠᱨᱤ ᱪᱟᱵᱟᱜ ᱠᱷᱚᱵᱚᱨ ᱫᱚᱞᱮ ᱵᱟᱲᱟᱭ ᱦᱚᱪᱚ ᱠᱮᱯᱮᱭᱟ᱾ ᱵᱷᱟᱜᱽᱜᱚ ᱵᱷᱟᱜᱮ ᱛᱟᱭᱟ, ᱚᱠᱛᱚ ᱨᱮᱵᱤᱱ ᱥᱮᱴᱮᱨᱮᱱᱟ ᱟᱨ ᱪᱟᱹᱠᱨᱤ ᱦᱚᱸ ᱵᱟᱧᱪᱟᱣ ᱮᱱ ᱛᱟᱭᱟ᱾" ᱟᱫᱚ ᱠᱚ ᱢᱮᱛᱟᱫᱤᱧᱟ, "ᱟᱢ ᱫᱚ ᱟᱞᱚᱢ ᱪᱤᱱᱛᱟᱹᱭᱟ, ᱱᱤᱛᱚᱜ ᱫᱚ ᱥᱚᱨᱠᱟᱨ ᱜᱮ ᱱᱩᱭ ᱫᱚᱭ ᱵᱟᱠᱛᱚᱭᱮᱭᱟ᱾" ᱟᱫᱚ ᱤᱧ ᱫᱚ ᱢᱤᱫ ᱫᱤᱱ ᱢᱤᱫ ᱧᱤᱫᱟᱹ ᱡᱤᱨᱟᱹᱣ ᱛᱟᱭᱚᱢ ᱟᱠᱚᱣᱟᱜ ᱢᱮᱥ ᱨᱮᱜᱮ ᱡᱚᱢ ᱵᱟᱲᱟ ᱠᱟᱛᱮ ᱫᱤᱥᱚᱢ ᱛᱤᱧ ᱨᱩᱣᱟᱹᱲ ᱦᱮᱡ ᱮᱱᱟ᱾ ᱟᱫᱚ ᱦᱳ, ᱪᱮᱫ ᱮᱢ ᱢᱮᱱᱟ, ᱱᱚᱛᱮ ᱯᱩᱞᱤᱥ ᱦᱚᱸᱠᱚ ᱮᱲᱮ ᱠᱤᱫᱤᱧᱟ ᱟᱨ ᱩᱱᱤ ᱤᱫᱤ ᱦᱚᱴᱚ ᱨᱮᱦᱚᱸ ᱠᱷᱚᱨᱪᱟ ᱦᱩᱭᱮᱱ ᱛᱤᱧᱟ᱾ ᱡᱟᱠ, ᱟᱫᱚ ᱱᱤᱛᱚᱜ ᱫᱚᱭ ᱪᱟᱹᱠᱨᱤᱭᱮᱫ ᱜᱮᱭᱟ, ᱚᱱᱟᱛᱮ ᱱᱚᱜᱼᱚᱭ 2000 ᱴᱟᱠᱟ ᱨᱮᱱᱟᱜ ᱰᱨᱟᱯᱷᱴ ᱮ ᱠᱩᱞ ᱟᱠᱟᱣᱫᱤᱧᱟ᱾ ᱱᱚᱣᱟ ᱠᱷᱚᱱ ᱜᱮ ᱠᱤᱪᱷᱩ ᱫᱚ ᱠᱷᱟᱛᱟ ᱨᱮ ᱫᱚᱦᱚ ᱠᱟᱛᱮ ᱠᱤᱪᱷᱩ ᱫᱚ ᱠᱷᱚᱨᱪᱟ ᱞᱟᱹᱜᱤᱫ ᱛᱤᱧ ᱛᱩᱞᱟᱹᱣ ᱤᱫᱤᱭᱮᱫ ᱠᱟᱱᱟ᱾ ᱚᱱᱟ ᱠᱟᱹᱦᱱᱤ ᱟᱸᱡᱚᱢ ᱛᱟᱭᱚᱢ ᱢᱚᱴᱟ ᱧᱚᱜ ᱥᱟᱦᱮᱫ ᱠᱟᱛᱮᱧ ᱢᱮᱛᱟᱫᱮᱭᱟ, "ᱛᱟᱦᱞᱮ ᱦᱳ, ᱱᱚᱜᱼᱚᱭ ᱞᱟᱝ ᱩᱯᱨᱩᱢᱮᱱᱟ, ᱪᱚᱞᱚ ᱵᱟᱝᱠᱷᱟᱱ ᱛᱮᱦᱮᱧ ᱫᱚ ᱟᱞᱮ ᱥᱮᱫ ᱦᱤᱨᱤ ᱪᱟᱞᱟᱜ ᱢᱮ᱾" ᱟᱫᱚᱭ ᱢᱮᱱ ᱠᱮᱜᱼᱟ, "ᱵᱟᱝ ᱦᱳ, ᱟᱨᱦᱚᱸ ᱡᱟᱦᱟᱸ ᱛᱤᱥ ᱞᱟᱝ ᱦᱤᱨᱤ ᱦᱤᱯᱤᱨᱤᱜ ᱜᱮᱭᱟ ᱱᱟᱦᱟᱜ᱾" ᱢᱩᱪᱟᱹᱫ᱾ ᱡᱚᱦᱟᱨ᱾